ᱦᱟᱭ ᱜᱟᱛᱮ ᱠᱚ, ᱤᱧ ᱜᱤᱨᱤᱥ᱾ ᱛᱚᱵᱮ ᱛᱮᱦᱮᱧ ᱤᱧᱟᱹᱜ ᱱᱚᱣᱟ ᱵᱷᱤᱰᱤᱭᱳ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱛᱮᱦᱮᱧ ᱢᱤᱫᱴᱟᱝ ᱱᱚᱝᱠᱟᱱ ᱤᱱᱴᱟᱨᱮᱥᱴᱤᱝ ᱵᱷᱤᱰᱤᱭᱳᱧ ᱟᱹᱜᱩ ᱟᱠᱟᱫᱼᱟ, ᱛᱚ ᱠᱚᱱᱴᱤᱱᱤᱭᱩ ᱵᱚᱱ ᱧᱮᱞ ᱢᱟ᱾ ᱱᱚᱰᱮ ᱛᱟᱦᱚᱞᱮ ᱵᱚᱥ ᱯᱷᱟᱸᱥᱟᱣ ᱧᱚᱜ ᱟᱠᱟᱱᱟ ᱟᱨ ᱠᱟᱹᱴᱤᱡ ᱥᱚᱰᱚᱱ ᱴᱟᱨᱱᱤᱝ ᱪᱮ ᱜᱟᱹᱰᱤ ᱵᱟᱭ ᱟᱹᱪᱩᱨ ᱫᱟᱲᱮᱭᱟᱫᱟ, ᱡᱚᱛᱚ ᱟᱬᱜᱚ ᱦᱚᱪᱚᱭᱮᱫ ᱠᱚᱣᱟ ᱱᱤᱛᱚᱝ᱾ ᱱᱚᱣᱟ ᱵᱩᱨᱩ ᱫᱤᱥᱚᱢ ᱪᱮᱫ ᱞᱮᱠᱟ ᱵᱩᱨᱩ ᱠᱚ ᱛᱟᱵᱚ ᱧᱮᱞ ᱯᱮ᱾ ᱟᱨᱦᱚᱸ ᱱᱚᱰᱮ ᱠᱷᱚᱱ 5-6 ᱠᱤᱞᱳᱢᱤᱴᱟᱨ ᱱᱟᱦᱟᱜ ᱱᱤᱛᱚᱝ ᱞᱮ ᱫᱮᱡᱚᱜᱼᱟ᱾ ᱯᱩᱨᱟᱹ ᱞᱟᱭᱤᱱ ᱨᱮ ᱜᱟᱹᱰᱤ ᱦᱤᱡᱩᱜ ᱠᱟᱱᱟ ᱞᱟᱛᱟᱨ ᱥᱮᱫ ᱠᱷᱚᱱ᱾ ᱫᱮᱞᱟ, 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 ᱦᱟᱱᱛᱮ ᱥᱮᱫ ᱥᱮᱱ᱾ ᱳᱦ, ᱵᱩᱨᱩ ᱫᱤᱥᱚᱢ ᱱᱩᱱᱟᱹᱜ ᱠᱚᱥᱴᱚ᱾ ᱦᱮᱸ? ᱴᱟᱣᱟᱨ ᱧᱟᱢ ᱢᱟᱱᱮ? ᱯᱩᱨᱟᱹ ᱨᱤᱞ ᱠᱚᱢ ᱠᱚᱨᱟᱣ ᱧᱚᱜᱟ, ᱯᱩᱨᱟᱹ ᱦᱤᱨᱳᱭᱤᱱ ᱞᱮᱠᱟᱢ ᱧᱮᱞᱚᱜ ᱠᱟᱱᱟ᱾ ᱦᱮᱸ? ᱟᱹᱰᱤ ᱠᱚᱥᱴᱚ, ᱟᱹᱰᱤ ᱠᱚᱥᱴᱚ, ᱟᱹᱰᱤ ᱠᱚᱥᱴᱚ᱾ ᱱᱩᱱᱟᱹᱜ ᱩᱴᱷᱟᱹᱱᱤ ᱠᱟᱱᱟ ᱢᱮᱱᱛᱮ, ᱢᱟᱱᱮ ᱵᱟᱢᱚᱱ ᱜᱷᱟᱹᱴᱤ ᱦᱚᱸᱭ ᱯᱷᱮᱞ ᱜᱚᱫᱚᱜᱼᱟ᱾ ᱟᱨ ᱜᱟᱛᱮ ᱠᱚ, ᱛᱮᱦᱮᱧ ᱟᱞᱮ ᱞᱮ ᱥᱮᱴᱮᱨ ᱟᱠᱟᱱᱟ, ᱱᱚᱣᱟ ᱥᱮᱱᱚᱜ ᱠᱟᱱᱟᱞᱮ, ᱟᱹᱣᱨᱤ ᱞᱮ ᱥᱮᱴᱮᱨᱚᱜᱼᱟ ᱞᱟᱹᱠᱷᱟᱹᱭᱰᱤ᱾ ᱪᱮᱫ ᱵᱚᱸᱜᱟ ᱦᱩᱭᱩᱜ ᱠᱟᱱᱟ ᱚᱱᱟ ᱫᱚ ᱤᱧ ᱦᱚᱸ ᱩᱱᱟᱹᱜ ᱴᱷᱟᱹᱣᱠᱟᱹ ᱵᱟᱹᱧ ᱵᱟᱲᱟᱭᱟ᱾ ᱦᱮᱸ? ᱪᱮᱫ ᱵᱚᱸᱜᱟ ᱦᱩᱭᱩᱜ ᱠᱟᱱᱟ ᱚᱱᱟ ᱫᱚ? ᱜᱟᱹᱰᱤ ᱚᱸᱰᱮ ᱧᱮᱞ ᱞᱮᱠᱷᱟᱱ ᱩᱱᱠᱩ ᱵᱩᱨᱩ ᱵᱚᱸᱜᱟ᱾ ᱰᱨᱟᱭᱵᱷᱟᱨ ᱫᱚ ᱟᱫᱚ ᱱᱚᱣᱟ ᱫᱚ ᱠᱟᱹᱴᱤᱡ ᱜᱟᱹᱰᱤ ᱠᱟᱱᱟ, ᱦᱟᱱᱠᱟ ᱤᱫᱤ ᱠᱟᱜ, ᱦᱟᱱᱠᱟ ᱛᱮ ᱱᱟᱜ ᱵᱚᱥ ᱠᱚ ᱧᱮᱞᱟ᱾ ᱵᱩᱨᱩ ᱵᱚᱸᱜᱟ᱾ ᱞᱟᱹᱠᱷᱟᱹᱭᱰᱤ ᱵᱩᱨᱩ ᱵᱚᱸᱜᱟ᱾ ᱞᱮᱯᱷᱴ ᱥᱟᱭᱤᱰ ᱨᱮ ᱵᱩᱨᱩ ᱵᱚᱸᱜᱟ ᱦᱩᱭᱩᱜ ᱠᱟᱱᱟ᱾ ᱱᱚᱣᱟ ᱫᱚ ᱱᱚᱣᱟ ᱪᱟᱹᱛ ᱠᱩᱱᱟᱹᱢᱤ ᱨᱮ, ᱵᱟᱝ ᱥᱮ? ᱪᱟᱹᱛ ᱠᱩᱱᱟᱹᱢᱤ ᱨᱮ᱾ ᱨᱟᱹᱥᱠᱟᱹ ᱡᱟᱞᱟ ᱛᱮᱞᱮ ᱦᱮᱡ ᱟᱠᱟᱱᱟ, ᱫᱚ ᱜᱟᱹᱰᱤ ᱛᱟᱞᱮ ᱵᱟᱭ ᱨᱟᱠᱟᱵ ᱫᱟᱲᱮᱭᱟᱜ ᱞᱮᱭᱟ, ᱨᱟᱥᱛᱟ ᱠᱚ ᱠᱟᱹᱴᱤᱡ ᱠᱷᱟᱨᱟᱯ᱾ ᱟᱨ ᱱᱚᱰᱮ ᱵᱟᱭ ᱨᱟᱠᱟᱵ ᱫᱟᱲᱮᱭᱟᱜ ᱠᱟᱱᱟ, ᱦᱟᱸᱰᱮ ᱢᱟ ᱡᱳᱨ ᱤᱭᱟᱹ ᱦᱟᱱᱠᱟ ᱛᱮᱫᱚ ᱦᱟᱱᱠᱟ ᱛᱮ ᱵᱟᱝ᱾ ᱟᱨ ᱜᱤᱫᱽᱨᱟᱹ ᱠᱚ ᱞᱮ ᱢᱮᱱᱟᱜᱼᱟ, ᱟᱨ ᱢᱤᱫᱴᱮᱱ ᱱᱚᱝᱠᱟ ᱛᱮ ᱢᱮᱱᱟᱜᱼᱟ᱾ ᱴᱤᱢᱚᱜ ᱴᱟᱨᱚᱜ ᱞᱮ ᱟᱹᱜᱩ ᱟᱠᱟᱫ ᱠᱚᱣᱟ᱾ ᱟᱨ ᱤᱱᱟᱹᱜ ᱢᱟ ᱠᱚᱥᱴᱚ ᱯᱟᱲᱟᱜ ᱜᱮᱭᱟ᱾ ᱟᱫᱚ ᱟᱨ ᱜᱟᱛᱮ ᱠᱚ, ᱱᱚᱣᱟ ᱠᱚᱨᱮ ᱜᱮ ᱛᱟᱵᱚᱱ ᱦᱟᱸᱜ ᱧᱮᱞ ᱵᱟᱲᱟ ᱧᱚᱜ ᱠᱟᱜ ᱯᱮ᱾ ᱟᱨ ᱦᱟᱸᱰᱮ ᱢᱟ ᱱᱟᱦᱟᱜ ᱯᱷᱳᱴᱳ ᱠᱚ ᱵᱷᱤᱰᱤᱭᱳ ᱠᱚ ᱢᱟ ᱱᱟᱦᱟᱜ ᱢᱟᱱᱟ ᱜᱮᱭᱟ, ᱚᱱᱟ ᱠᱚᱨᱮ ᱫᱚ ᱟᱨ ᱪᱮᱫ ᱦᱚᱸ ᱱᱟᱦᱟᱜ ᱵᱟᱵᱚᱱ ᱧᱮᱞ ᱫᱟᱲᱮᱭᱟᱜᱼᱟ᱾ ᱡᱟᱦᱟᱸ ᱱᱚᱛᱮ ᱠᱚᱨᱮ ᱜᱮ, ᱚᱱᱟ ᱵᱩᱨᱩ ᱠᱚᱨᱮ ᱜᱮ ᱛᱟᱵᱚᱱ ᱠᱚᱭᱚᱜ ᱠᱚ, ᱱᱚᱣᱟ ᱠᱚ ᱢᱟᱨᱟᱝ ᱢᱟᱨᱟᱝ ᱵᱩᱨᱩ, ᱱᱚᱣᱟ ᱠᱚᱨᱮ ᱦᱟᱹᱛᱤ ᱠᱚ, ᱥᱩᱠᱨᱤ ᱠᱚ, ᱥᱟᱫᱚᱢ ᱵᱟᱝ, ᱥᱟᱫᱚᱢ ᱫᱚ ᱵᱟᱝ ᱵᱟᱹᱱᱩᱜ ᱠᱚᱣᱟ ᱱᱚᱰᱮ᱾ ᱟᱨ ᱪᱤᱞᱤ ᱠᱚ ᱛᱟᱦᱮᱱᱟ? ᱪᱮᱴᱨᱟ ᱠᱚ ᱥᱮ? ᱪᱮᱴᱨᱟ ᱠᱚ᱾ ᱱᱚᱜᱼᱚᱭ ᱯᱩᱨᱟᱹ ᱵᱩᱨᱩ ᱚᱱᱟ ᱞᱟᱛᱟᱨ ᱛᱟᱵᱚᱱ ᱧᱮᱞ ᱯᱮ, ᱯᱩᱨᱟᱹ ᱧᱟᱞᱟᱜ ᱜᱮ ᱧᱮᱞᱚᱜ ᱠᱟᱱᱟ ᱞᱟᱛᱟᱨ ᱥᱮᱫ᱾ ᱟᱨ ᱱᱚᱣᱟ ᱫᱚ ᱪᱮᱛᱟᱱ ᱯᱩᱨᱟᱹ ᱥᱮᱨᱢᱟ ᱥᱮᱴᱮᱨ ᱟᱠᱟᱱ ᱞᱮᱠᱟ ᱧᱮᱞᱚᱜ ᱠᱟᱱᱟ᱾ ᱵᱩᱨᱩ ᱢᱮᱱᱟᱜᱼᱟ ᱫᱷᱟᱯ ᱠᱮ ᱫᱷᱟᱯ᱾ ᱵᱩᱨᱩ ᱫᱷᱟᱯ ᱠᱮ ᱫᱷᱟᱯ ᱢᱮᱱᱟᱜᱼᱟ᱾ ᱟᱨ ᱱᱚᱣᱟ ᱫᱚ ᱟᱞᱮ ᱡᱷᱟᱲᱠᱷᱚᱸᱰ ᱥᱮᱫ ᱠᱷᱚᱱ, ᱡᱷᱟᱲᱠᱷᱚᱸᱰ ᱥᱮᱫ ᱠᱷᱚᱱᱞᱮ ᱨᱟᱠᱟᱵ ᱠᱟᱱᱟ, ᱱᱚᱝᱠᱟᱛᱮ ᱟᱹᱪᱩᱨ ᱠᱟᱱᱟᱞᱮ ᱡᱷᱟᱲᱠᱷᱚᱸᱰ ᱥᱮᱫ ᱛᱮ᱾ ᱟᱵᱚ ᱩᱲᱤᱥᱥᱟ ᱥᱮᱫ ᱛᱮᱫᱚ ᱱᱟᱦᱟᱜ ᱱᱚᱝᱠᱟᱛᱮ ᱠᱟᱹᱴᱤᱡ ᱥᱚᱰᱚᱱ ᱴᱚᱨᱱᱤᱝ ᱠᱚ ᱢᱮᱱᱟᱜᱼᱟ ᱥᱮ, ᱮᱱᱠᱷᱟᱱ ᱥᱮᱬᱟ ᱜᱟᱹᱰᱤ ᱟᱹᱜᱩ ᱠᱟᱛᱮᱫ ᱞᱮ ᱦᱮᱡ ᱮᱱᱟ ᱵᱚᱥ, ᱚᱱᱟᱛᱮ ᱱᱟᱝᱠᱟ ᱛᱮᱞᱮ ᱟᱹᱪᱩᱨᱮᱱᱟ᱾ ᱱᱚᱝᱠᱟᱛᱮ ᱠᱟᱹᱴᱤᱡ ᱩᱱᱟᱹᱜ ᱢᱟᱱᱮ ᱩᱴᱷᱟᱹᱱᱤ ᱵᱟᱭ ᱵᱩᱡᱷᱟᱹᱜᱼᱟ, ᱦᱮᱞᱮ ᱢᱤᱫᱴᱟᱝ ᱥᱚᱰᱚᱝ ᱴᱚᱨᱱᱤᱝ ᱠᱷᱟᱹᱛᱤᱨ ᱜᱟᱹᱰᱤ ᱵᱟᱭ ᱨᱟᱠᱟᱵ ᱫᱟᱲᱮᱭᱟᱜ ᱛᱟᱦᱮᱸᱫ᱾ ᱟᱬᱜᱚ ᱛᱮ ᱯᱟᱲᱟᱣ ᱞᱮᱭᱟ᱾ ᱛᱮᱦᱮᱧ ᱠᱷᱚᱱ ᱥᱚᱦᱚ ᱥᱚᱦᱚ ᱦᱚᱞᱟ ᱠᱷᱚᱱ ᱦᱟᱸᱜ ᱪᱟᱹᱞᱩ ᱟᱠᱟᱱᱟ ᱱᱚᱰᱮ ᱫᱚ ᱵᱚᱸᱜᱟ ᱵᱩᱨᱩ ᱠᱟᱹᱢᱤ᱾ ᱟᱨ ᱥᱚᱦᱚ ᱥᱚᱦᱚ ᱦᱚᱲ, ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ᱾ ᱢᱤᱫᱴᱟᱝ ᱱᱚᱜᱼᱚ ᱱᱟ ᱜᱟᱹᱰᱤ ᱠᱚᱛᱮ ᱠᱚ ᱦᱤᱡᱩᱜ ᱠᱟᱱᱟ᱾ ᱩᱱᱠᱩ ᱠᱚ ᱚᱸᱰᱮ ᱵᱚᱸᱜᱟᱜ ᱠᱚ ᱥᱮᱱᱚᱜ ᱠᱟᱱᱟ, ᱵᱟᱭᱤᱠ ᱠᱚᱛᱮ ᱦᱚᱸᱠᱚ ᱥᱮᱱᱚᱜ ᱠᱟᱱᱟ᱾ ᱡᱟᱦᱳᱠ, ᱵᱟᱭᱤᱠ ᱨᱮᱭᱟᱜ ᱫᱚᱢ ᱢᱮᱱᱟᱜ ᱧᱚᱜ ᱜᱮᱭᱟ, ᱨᱟᱠᱟᱵ ᱤᱫᱤᱜ ᱠᱟᱱᱟ ᱛᱟᱠᱚ ᱟᱠᱚᱣᱟᱜ ᱜᱟᱹᱰᱤ ᱫᱚ᱾ ᱟᱞᱮᱭᱟᱜ ᱜᱟᱹᱰᱤ ᱵᱚᱦᱩ ᱡᱩᱨ ᱫᱷᱟᱨᱟ ᱜᱟᱹᱰᱤ᱾ ᱩᱱᱠᱩ ᱥᱟᱠᱮᱛ ᱠᱚᱦᱚᱸ ᱠᱚ ᱵᱚᱸᱜᱟᱭᱟ, ᱩᱱᱠᱩ ᱢᱮᱨᱚᱢ ᱠᱚᱠᱚ ᱤᱫᱤᱭᱮᱫ ᱠᱚᱣᱟ᱾ ᱟᱨ ᱟᱞᱮ ᱫᱚ ᱯᱷᱟᱥᱴ ᱞᱮ ᱦᱮᱡ ᱟᱠᱟᱱᱟ, ᱚᱱᱟᱛᱮ ᱪᱮᱫ ᱦᱚᱸ ᱵᱟᱹᱱᱩᱜ ᱟᱞᱮᱭᱟᱜ ᱥᱟᱠᱮᱛ ᱯᱷᱟᱠᱮᱛ ᱠᱚ᱾ ᱱᱤᱛᱚᱜ ᱵᱩᱨᱩ ᱠᱚ ᱧᱮᱞ ᱯᱮ᱾ ᱡᱩᱫᱤ ᱡᱟᱦᱟᱸᱭ ᱠᱚ ᱱᱚᱣᱟ ᱵᱷᱤᱰᱤᱭᱳ ᱧᱮᱞ ᱛᱮᱵᱚᱱ ᱤᱢᱯᱨᱮᱥᱚᱜᱼᱟ, ᱡᱟᱦᱟᱸᱭ ᱠᱚ ᱦᱤᱡᱩᱜ ᱥᱟᱱᱟ ᱵᱚᱱᱟ, ᱮᱱᱠᱷᱟᱱ ᱦᱤᱡᱩᱜ ᱠᱟᱱ ᱥᱮᱨᱢᱟ ᱪᱟᱹᱛ ᱵᱚᱸᱜᱟ, ᱵᱩᱨᱩ ᱠᱩᱱᱟᱹᱢᱤ, ᱚᱛ ᱠᱩᱱᱟᱹᱢᱤ, ᱱᱤᱭᱟᱹ ᱵᱟᱨᱥᱤᱧ ᱫᱤᱱ ᱵᱚᱸᱜᱟ ᱵᱩᱨᱩ ᱦᱩᱭᱩᱜᱼᱟ᱾ ᱟᱨ ᱦᱮᱡ ᱠᱟᱛᱮᱫ ᱵᱚᱱ ᱫᱚᱨᱥᱚᱱ ᱫᱟᱲᱮᱭᱟᱜᱼᱟ ᱱᱚᱰᱮ ᱵᱚᱸᱜᱟ ᱵᱩᱨᱩ ᱴᱷᱮᱱ᱾ ᱟᱨ ᱡᱚᱛᱚ ᱦᱚᱲ ᱠᱚ ᱢᱮᱱᱟ ᱛᱚ ᱟᱹᱰᱤ ᱥᱚᱛ ᱵᱚᱸᱜᱟ ᱠᱟᱱᱟ ᱠᱚ᱾ ᱡᱟᱦᱟᱱᱟᱜ ᱥᱩᱵᱤᱫᱷᱟ ᱚᱥᱩᱵᱤᱫᱷᱟ ᱞᱟᱹᱜᱤᱫ ᱱᱚᱰᱮ ᱡᱩᱫᱤ ᱠᱚ ᱜᱚᱜ ᱢᱟᱹᱱᱥᱤᱠᱟ, ᱚᱱᱟ ᱦᱚᱸ ᱥᱟᱹᱨᱤᱜ ᱠᱟᱱᱟ᱾ ᱡᱚᱴᱟᱣ ᱠᱚ ᱛᱟᱞᱮ ᱛᱟᱲᱟᱢ ᱛᱟᱲᱟᱢ ᱛᱮᱞᱮ ᱞᱟᱯᱟᱨ ᱞᱟᱯᱟᱨ ᱪᱟᱵᱟ ᱟᱠᱟᱱᱟ᱾ ᱱᱚᱰᱮ ᱠᱷᱚᱱ ᱟᱨᱦᱚᱸ 1.5 ᱠᱤᱞᱳᱢᱤᱴᱟᱨ ᱜᱟᱱ ᱢᱮᱱᱟᱜ ᱜᱮᱭᱟ ᱱᱟᱦᱟᱜ, ᱛᱟᱲᱟᱢ ᱟᱞᱮ᱾ ᱩᱯᱷ, ᱞᱟᱸᱜᱟ ᱜᱮ ᱵᱩᱡᱷᱟᱹᱣ ᱪᱟᱵᱟᱭᱮᱱ ᱜᱮᱭᱟ᱾ ᱯᱟᱞᱮ ᱵᱩᱨᱩ ᱠᱚᱫᱚ ᱱᱟᱦᱟᱜ ᱞᱮ ᱨᱟᱠᱟᱵ ᱦᱩᱭ ᱪᱟᱵᱟ ᱜᱚᱫᱚᱜ ᱠᱟᱱᱟ᱾ ᱱᱤᱛᱚᱝ ᱫᱚ ᱥᱮᱴᱮᱨᱚᱜ ᱠᱟᱱᱟᱞᱮ ᱚᱱᱟ ᱡᱟᱭᱜᱟ ᱛᱮ᱾ ᱥᱟᱣᱩᱱᱰ ᱠᱚ ᱟᱸᱡᱚᱢᱚᱜ ᱠᱟᱱᱟ, ᱩᱱᱠᱩ ᱦᱚᱲ ᱠᱚ ᱥᱮᱱᱚᱜ ᱨᱮᱜᱮ ᱢᱮᱱᱟᱜ ᱠᱚᱣᱟ᱾ ᱥᱟᱺᱜᱤᱧ ᱥᱟᱺᱜᱤᱧ ᱠᱚᱨᱮ ᱠᱷᱚᱱ ᱠᱚ ᱦᱤᱡᱩᱜ ᱠᱟᱱᱟ᱾ ᱨᱟᱹᱥᱠᱟᱹ ᱜᱮ ᱪᱤᱭᱟᱸᱯ ᱪᱤᱭᱟᱸᱯ ᱥᱤᱢ ᱠᱚ ᱥᱟᱵ ᱠᱟᱛᱮ ᱠᱚ ᱥᱮᱱᱚᱜ ᱠᱟᱱᱟ᱾ ᱥᱟᱠᱮᱛ ᱵᱟᱲᱟ ᱟᱠᱟᱫ ᱠᱚ᱾ ᱱᱚᱛᱮ ᱠᱚᱫᱚ ᱱᱟᱦᱟᱜ ᱵᱟᱹᱫᱽ ᱠᱚ ᱢᱮᱱᱟᱜᱼᱟ, ᱦᱩᱲᱩ ᱠᱚᱠᱚ ᱪᱟᱥ ᱟᱠᱟᱫ ᱜᱮᱭᱟ, ᱡᱷᱟᱨᱱᱟ ᱠᱚᱨᱮᱱᱟᱜ ᱫᱟᱜ ᱠᱚ ᱢᱮᱱᱟᱜᱼᱟ᱾ ᱟᱹᱰᱤ ᱵᱟᱲᱦᱤᱭᱟᱹ ᱡᱟᱭᱜᱟ ᱠᱟᱱᱟ᱾ ᱢᱮᱱᱟ ᱠᱚ ᱛᱚ ᱱᱚᱣᱟ ᱫᱚ ᱵᱚᱸᱜᱟ ᱛᱷᱟᱱ ᱞᱮᱠᱟᱱ ᱡᱟᱭᱜᱟ ᱠᱟᱱᱟ᱾ ᱢᱤᱫ ᱵᱟᱨ ᱪᱟᱥ ᱛᱮ, ᱢᱤᱫᱴᱟᱝ ᱵᱟᱨᱭᱟ ᱵᱟᱹᱫᱽ ᱪᱟᱥ ᱛᱮ ᱵᱚᱨᱥᱚ ᱥᱟᱨᱟ ᱠᱚ ᱡᱚᱢᱮᱜᱼᱟ᱾ ᱢᱤᱫ ᱪᱩᱯᱩᱫ ᱪᱟᱣᱞᱮ ᱠᱚ ᱠᱷᱟᱸᱡᱚᱭᱟ, 10 ᱦᱚᱲ ᱠᱚ ᱡᱚᱢᱟ᱾ ᱯᱩᱨᱟᱹ ᱵᱚᱸᱜᱟ ᱛᱷᱟᱱ ᱠᱟᱱᱟ, ᱫᱟᱠᱟ ᱩᱛᱩ ᱠᱚ ᱵᱮᱥ ᱥᱟᱧᱪᱟᱣ᱾ ᱚᱱᱟ ᱠᱚ ᱟᱸᱡᱚᱢ ᱛᱮ ᱱᱟᱦᱟᱜ ᱛᱮᱦᱮᱧ ᱞᱮ ᱥᱮᱴᱮᱨ ᱟᱠᱟᱱᱟ᱾ ᱫᱮᱠᱷᱤ ᱡᱟᱭᱜᱟ ᱛᱮᱫ ᱞᱮ ᱥᱮᱴᱮᱨ ᱪᱩᱠᱟᱹᱣ ᱟᱠᱟᱱ ᱜᱮᱭᱟ ᱥᱮ᱾ ᱦᱚᱪᱚ ᱟᱠᱟᱫ ᱞᱤᱧᱟ᱾ ᱨᱟᱹᱥᱠᱟᱹ ᱜᱮ ᱦᱚᱲ ᱠᱚᱠᱚ ᱦᱤᱡᱩᱜ ᱠᱟᱱᱟ᱾ ᱟᱫᱚ ᱡᱷᱟᱲᱠᱷᱚᱸᱰ ᱥᱚᱨᱠᱟᱨ ᱱᱤᱱᱟᱹᱜ ᱱᱟᱯᱟᱭᱟ, ᱯᱟᱞᱮ 30 ᱠᱤᱞᱳᱢᱤᱴᱟᱨ ᱜᱟᱱ ᱯᱩᱨᱟᱹ ᱵᱩᱨᱩ ᱨᱟᱥᱛᱟ ᱯᱤᱪᱩ ᱟᱠᱟᱫᱼᱟᱭ᱾ ᱛᱚ ᱱᱤᱛᱚᱝ ᱫᱚ ᱚᱱᱟ ᱯᱤᱪᱩ ᱠᱚᱫᱚ ᱚᱪᱚᱜ ᱪᱟᱵᱟ ᱟᱠᱟᱱᱟ᱾ ᱛᱚᱛᱷᱟᱯᱤ ᱯᱤᱪᱩ ᱞᱮᱫ ᱢᱟᱱᱮ ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱡᱚᱛᱚ ᱜᱟᱹᱰᱤ ᱢᱚᱴᱚᱨ ᱦᱤᱡᱩᱜ ᱠᱟᱱᱟ ᱪᱮᱛᱟᱱ ᱛᱮ᱾ ᱠᱷᱟᱹᱞᱤ ᱟᱞᱮᱭᱟᱜ ᱵᱚᱥ ᱠᱟᱹᱡ ᱚᱫᱷᱤᱠᱟ ᱳᱵᱷᱟᱨᱞᱳᱰ ᱟᱹᱜᱩ ᱠᱮᱫ ᱞᱮᱭᱟ ᱢᱮᱱᱛᱮ ᱠᱟᱹᱴᱤᱡ ᱠᱷᱟᱛᱨᱟ ᱦᱚᱨ ᱨᱮ ᱟᱴᱠᱟᱣ ᱧᱚᱜ ᱮᱱᱟ᱾ ᱦᱚᱸ ᱛᱚᱵᱮ ᱫᱮᱞᱟ ᱵᱚ ᱜᱟᱛᱮ ᱠᱚ, ᱚᱸᱰᱮ ᱠᱷᱚᱱ ᱦᱟᱸᱜ ᱵᱷᱤᱰᱤᱭᱳ ᱦᱩᱭ ᱫᱟᱲᱮᱭᱟᱜᱼᱟ ᱪᱮ ᱵᱟᱝ ᱜᱮ᱾ ᱚᱸᱰᱮ ᱢᱟ ᱟᱹᱰᱤᱜᱟᱱ ᱦᱚᱲ ᱠᱚ ᱢᱮᱱᱮᱫᱼᱟ ᱵᱷᱤᱰᱤᱭᱳ ᱫᱚ ᱚᱸᱰᱮ ᱫᱚ ᱢᱟᱱᱟ ᱜᱮᱭᱟ᱾ ᱟᱨ ᱡᱟᱦᱟᱱᱟᱜ ᱱᱚᱣᱟ ᱠᱚᱜᱮ ᱛᱟᱵᱚᱱ ᱧᱮᱞ ᱯᱮ, ᱟᱨ ᱴᱚᱞᱟ ᱠᱚ ᱱᱟᱦᱟᱜ ᱵᱷᱤᱰᱤᱭᱳ ᱧᱚᱜ ᱦᱩᱭᱩᱜᱼᱟ, ᱚᱱᱟ ᱠᱚ ᱱᱟᱦᱟᱜ ᱛᱟᱵᱚᱱ ᱧᱮᱞ ᱵᱟᱲᱟ ᱧᱚᱜ ᱯᱮ᱾